ᱟᱸᱡᱚᱢ ᱠᱮᱫᱟ ᱵᱚᱱ ᱥᱟᱱᱟᱢ ᱧᱮᱧᱮᱞᱤᱭᱟᱹ ᱠᱚ, ᱥᱟᱱᱟᱢ ᱠᱚᱜᱮ ᱵᱚᱱ ᱟᱸᱡᱚᱢ ᱠᱟᱫᱟ ᱥᱮᱵᱚᱱ ᱵᱟᱲᱟᱭ ᱠᱟᱫᱟ᱾ ᱵᱤᱨᱵᱷᱩᱢ ᱡᱮᱞᱟ ᱨᱮᱱᱟᱜ ᱨᱟᱢᱯᱩᱨᱦᱟᱴ ᱛᱷᱟᱱᱟ ᱮᱞᱟᱠᱟ ᱨᱮᱱᱟᱜ ᱵᱟᱨᱚᱢᱟᱹᱥᱤ ᱟᱛᱳ ᱨᱮ ᱟᱵᱚᱨᱮᱱ ᱜᱮ ᱢᱟᱹᱭ ᱵᱤᱴᱤ, ᱡᱟᱦᱟᱸᱭ ᱫᱚᱵᱚᱱ ᱧᱩᱢ ᱦᱟᱞᱟᱝ ᱠᱟᱫᱮᱭᱟ ᱠᱩᱭᱰᱤ ᱢᱤᱨᱩ ᱢᱮᱱᱛᱮ, ᱩᱱᱤ ᱠᱩᱭᱰᱤ ᱢᱤᱨᱩ ᱪᱮᱛᱟᱱ ᱨᱮ ᱡᱟᱦᱟᱸ ᱵᱮᱵᱟᱹᱲᱤᱡ ᱱᱟᱦᱟᱪᱟᱨ ᱪᱟᱞᱟᱣ ᱟᱠᱟᱱᱟ, ᱱᱚᱣᱟ ᱫᱚ ᱵᱷᱟᱨᱚᱛᱵᱚᱨᱥᱚ ᱨᱮᱱᱟᱜ ᱤᱛᱤᱦᱟᱥ ᱨᱮ ᱢᱤᱫᱴᱟᱝ ᱫᱨᱤᱥᱴᱟᱱᱛᱚ ᱛᱮᱭᱟᱨ ᱟᱠᱟᱱᱟ᱾ ᱱᱚᱜᱼᱚ ᱱᱩᱱ ᱢᱟᱨᱟᱝ ᱡᱟᱦᱟᱸ ᱱᱟᱦᱟᱪᱟᱨ ᱡᱩᱞᱩᱢ ᱟᱵᱚᱨᱮᱱ ᱢᱟᱹᱭ ᱵᱤᱴᱤ ᱪᱮᱛᱟᱱ ᱨᱮ, ᱱᱚᱜᱼᱚ ᱱᱚᱣᱟ ᱠᱚ ᱵᱟᱝ ᱧᱮᱞ ᱥᱟᱦᱟᱣ ᱫᱟᱲᱮ ᱠᱟᱛᱮᱫ ᱜᱮ ᱢᱤᱫᱴᱟᱝ ᱵᱟᱨᱭᱟ ᱥᱚᱝᱜᱚᱴᱷᱚᱱ ᱫᱚ ᱵᱟᱝ, ᱥᱟᱨᱟ ᱯᱚᱥᱪᱤᱢ ᱵᱟᱝᱞᱟ ᱨᱮ ᱡᱟᱦᱟᱸ ᱛᱤᱱᱟᱹᱜ ᱜᱟᱱ ᱜᱮ ᱥᱟᱱᱛᱟᱲ ᱟᱹᱫᱤᱵᱟᱹᱥᱤ ᱜᱟᱛᱟᱠ ᱨᱮᱱ ᱜᱟᱛᱮ ᱜᱟᱶᱛᱟ ᱥᱚᱝᱜᱚᱴᱷᱚᱱ ᱠᱚ ᱦᱮᱱᱟᱜᱼᱟ, ᱥᱟᱱᱟᱢ ᱠᱚᱜᱮ ᱰᱟᱦᱟᱨ ᱨᱮᱵᱚᱱ ᱯᱷᱮᱰ ᱟᱠᱟᱱᱟ᱾ ᱢᱤᱫᱴᱟᱝ ᱜᱮ ᱫᱟᱹᱵᱤ, ᱡᱟᱦᱟᱸᱭ ᱦᱩᱭᱩᱜ ᱠᱟᱱᱟ ᱫᱷᱚᱨᱥᱚᱠ, ᱡᱟᱦᱟᱸᱭ ᱠᱷᱩᱱᱤ, ᱩᱱᱤᱭᱟᱜ ᱯᱷᱟᱹᱥᱤ ᱪᱟᱹᱭ᱾ ᱱᱮᱜᱼᱮ ᱱᱤᱭᱟᱹ ᱫᱟᱹᱵᱤ ᱥᱟᱢᱟᱝ ᱨᱮ ᱫᱚᱦᱚ ᱠᱟᱛᱮ ᱛᱮᱦᱮᱧ ᱦᱩᱭᱩᱜ ᱠᱟᱱᱟ 18-20 ᱫᱤᱱ ᱫᱷᱟᱹᱵᱤᱡ ᱰᱟᱦᱟᱨ ᱨᱮᱜᱮ ᱟᱱᱫᱳᱞᱚᱱ ᱟᱠᱟ ᱜᱮ ᱦᱮᱱᱟᱜ ᱵᱚᱱᱟ᱾ ᱚᱱᱠᱟᱜᱮ ᱟᱨᱦᱚᱸ ᱫᱤᱥᱚᱢ ᱟᱹᱫᱤᱵᱟᱹᱥᱤ ᱜᱟᱶᱛᱟ ᱯᱟᱦᱴᱟ ᱠᱷᱚᱱ ᱛᱮᱦᱮᱧ 17 ᱚᱠᱴᱳᱵᱚᱨ ᱨᱟᱢᱯᱩᱨᱦᱟᱴ ᱵᱟᱡᱟᱨ ᱨᱮ ᱢᱤᱫ ᱢᱟᱨᱟᱝ ᱨᱟᱸᱜᱟᱣᱱ ᱡᱚᱢᱮᱞᱟᱭ ᱥᱮ ᱢᱤᱪᱷᱤᱞ ᱠᱚ ᱦᱚᱦᱚ ᱞᱮᱫᱟ᱾ ᱚᱱᱟ ᱨᱮᱱᱟᱜ ᱪᱤᱛᱟᱹᱨ ᱜᱮᱵᱚᱱ ᱧᱮᱞ ᱮᱫᱟ᱾ ᱫᱮᱞᱟ ᱮᱱᱠᱷᱟᱡ ᱫᱤᱥᱚᱢ ᱟᱹᱫᱤᱵᱟᱹᱥᱤ ᱜᱟᱶᱛᱟ ᱨᱮᱱ ᱥᱩᱥᱟᱹᱨᱤᱭᱟᱹ ᱠᱚ ᱚᱱᱟ ᱡᱚᱢᱮᱞᱟᱭ ᱨᱮ ᱥᱮ ᱚᱱᱟ ᱢᱤᱪᱷᱤᱞ ᱨᱮ ᱪᱮᱫ ᱠᱚ ᱞᱟᱹᱭ ᱠᱮᱫᱟ, ᱩᱱᱠᱩᱣᱟᱜ ᱢᱚᱪᱟ ᱠᱷᱚᱡ ᱜᱮ ᱱᱤᱛ ᱫᱚᱵᱚᱱ ᱟᱸᱡᱚᱢ ᱞᱮᱜᱮ᱾ ᱱᱩᱭ ᱥᱚᱨᱠᱟᱨᱟᱜ ᱵᱤᱨᱩᱫᱷ ᱨᱮ ᱚᱠᱚᱭ ᱞᱮᱠᱟᱱ ᱥᱚᱝᱜᱚᱴᱷᱚᱱ ᱠᱚ ᱨᱚᱲ ᱫᱟᱲᱮ ᱟᱠᱟᱫᱟ ᱡᱮ ᱱᱚᱣᱟ ᱢᱟᱱᱮ ᱨᱚᱵᱤᱱ ᱥᱚᱨᱮᱱᱟᱜ ᱩᱭᱦᱟᱹᱨ ᱛᱮᱜᱮ? ᱟᱯᱮ ᱯᱮ ᱵᱟᱲᱟᱭᱟ, 27 ᱫᱤᱱ ᱫᱷᱚᱨᱮ, 27 ᱫᱤᱱ ᱫᱷᱚᱨᱮ ᱟᱞᱮ ᱚᱱᱚᱥᱚᱱ ᱞᱮ ᱫᱩᱲᱩᱵ ᱞᱮᱱᱟ᱾ ᱚᱱᱟ ᱫᱚ ᱦᱩᱭᱩᱜ ᱠᱟᱱᱟ ᱨᱟᱱᱤᱜᱚᱸᱡᱽ ᱠᱚᱞᱮᱡᱽ ᱨᱮ ᱴᱤᱴᱤᱵᱤ ᱨᱮ ᱥᱟᱱᱛᱟᱲ ᱛᱮ ᱜᱤᱫᱽᱨᱟᱹ ᱠᱚ ᱯᱟᱲᱦᱟᱣ ᱞᱟᱹᱜᱤᱫ ᱞᱮ ᱫᱟᱹᱵᱤ ᱞᱮᱫᱟ᱾ ᱚᱱᱟ ᱴᱤᱴᱤᱵᱤ ᱠᱚᱞᱮᱡᱽ ᱨᱮ 27 ᱫᱤᱱ ᱯᱚᱨ ᱟᱞᱮ ᱚᱱᱟ ᱠᱚᱞᱮᱡᱽ ᱨᱮ ᱥᱟᱱᱛᱟᱲ ᱛᱮ ᱯᱟᱲᱦᱟᱣ ᱞᱟᱹᱜᱤᱫ ᱦᱚᱲ ᱠᱚ ᱧᱟᱢ ᱠᱮᱫᱟ ᱵᱚᱱ ᱟᱵᱚ ᱡᱚᱛᱚ ᱦᱚᱲ ᱠᱚᱣᱟᱜ ᱜᱚᱲᱚ ᱫᱟᱲᱮ ᱛᱮ᱾ ᱱᱤᱛ ᱫᱚ ᱟᱸᱡᱚᱢ ᱛᱟᱵᱚᱱ ᱯᱮ ᱫᱤᱥᱚᱢ ᱟᱹᱫᱤᱵᱟᱹᱥᱤ ᱜᱟᱶᱛᱟ ᱨᱮᱱ ᱥᱚᱵᱷᱟᱯᱚᱛᱤ ᱢᱟᱱᱚᱛᱟᱱ ᱨᱚᱵᱤᱱ ᱥᱚᱨᱮᱱ ᱥᱟᱝᱵᱟᱫᱤᱠ ᱠᱚ ᱥᱟᱢᱟᱝ ᱨᱮ ᱪᱮᱫ ᱮ ᱞᱟᱹᱭ ᱠᱮᱫᱟ, ᱱᱚᱣᱟ ᱠᱟᱛᱷᱟ ᱟᱸᱡᱚᱢ ᱛᱟᱵᱚᱱ ᱯᱮ᱾ আজকে একটাই দাবি হচ্ছে মনোজ পালের ফাঁসি। আমরা মনোজ পালের ফাঁসি চাইছি। এখন আমাদের ভারতবর্ষের যে সংবিধানের যে লেখা আছে, আইন আছে, তাক ফোকর দিয়ে বেরিয়ে যায়। এই সমস্ত দুষ্কৃতীরা, এই সমস্ত ন্যক্কারজনক যারা ঘটনা ঘটায়, দেশের কোথাও না কোথাও ফাঁসি পেতে তার জন্যই আমরা সবাই পশ্চিম বর্ধমান, বাঁকুড়া থেকে লোক চলে এসছে এখানে রামপুরহাট শহরে এবং আদিবাসী সমাজ এসছে এখানে। বড় কথা হচ্ছে আদিবাসী সমাজ এসছে, আমরা ফাঁসির দাবি জানাচ্ছি। তার সঙ্গে সঙ্গে আমাদের দাবি যে এখনো পাওয়া যায়নি, সেটা পুলিশ প্রশাসনকে আমরা যাতে দ্রুত আরো পাওয়া যায়। এরপরে যদি বিচার না পায়, আমাদের এই সিদ্ধান্ত আছে রাজভবনে গিয়ে ধর্নায় বসা, রাজভবনে গিয়ে আন্দোলন করা, রাষ্ট্রপতির কাছে যাওয়া, রাষ্ট্রপতির কাছে ধর্নায় যাওয়া। এখন পুরোটাই এটাই আমাদের সিদ্ধান্ত। সেই সিদ্ধান্ত আদালতকে আমরা বিশ্বাস করি, আমাদের আদালত আমাদের প্রতি বিশ্বাস আছে যে তারা ফাঁসি দেবে। ᱫᱤᱥᱚᱢ ᱟᱹᱫᱤᱵᱟᱹᱥᱤ ᱜᱟᱶᱛᱟ᱾ ᱢᱟ ᱮᱱᱠᱷᱟᱱ ᱦᱩᱫᱤᱥ ᱴᱤᱵᱷᱤ ᱡᱟᱦᱟᱸᱭ ᱠᱚᱯᱮ ᱧᱮᱞᱮᱫ ᱛᱟᱵᱚᱱᱟ, ᱥᱟᱱᱟᱢ ᱠᱚᱜᱮ ᱟᱯᱮᱭᱟᱜ ᱜᱩᱨᱩᱛᱛᱚᱯᱩᱨᱱᱚ ᱢᱚᱛᱟᱢᱚᱛ ᱦᱩᱫᱤᱥ ᱴᱤᱵᱷᱤ ᱨᱮᱱᱟᱜ ᱠᱚᱢᱮᱱᱴ ᱵᱚᱠᱥ ᱨᱮ ᱮᱢ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾